ᱢᱚᱴ ᱠᱟᱱ ᱛᱟᱦᱮᱸᱫ ᱚᱱᱟ ᱰᱟᱢᱟᱰᱳᱞ᱾ ᱦᱟᱯᱮ ᱥᱮ ᱜᱟᱛᱮ ᱠᱚ, ᱟᱯᱮ ᱢᱟ ᱠᱷᱟᱹᱞᱤ ᱦᱟᱱᱛᱮ ᱱᱟᱛᱮ ᱯᱮ ᱛᱟᱵ ᱟᱹᱪᱩᱨᱚᱜ ᱠᱟᱱᱟ᱾ ᱵᱷᱤᱰᱤᱭᱳ ᱫᱚ ᱴᱳᱴᱟᱞ ᱧᱮᱞ ᱯᱩᱨᱟᱹᱣ ᱯᱮ, ᱛᱚᱵᱮ ᱥᱮ ᱯᱮ ᱴᱷᱤᱠᱟᱹ ᱫᱟᱲᱮᱭᱟᱜ ᱠᱟᱱᱟ ᱯᱮ᱾ ᱱᱚᱰᱮ ᱟᱞᱮᱭᱤᱡ ᱜᱤᱫᱽᱨᱟᱹᱧ ᱞᱟᱸᱫᱟ ᱦᱚᱪᱚᱭᱮ ᱠᱟᱱᱟ᱾ ᱩᱱᱤ ᱪᱮᱦᱨᱟ ᱢᱟ ᱛᱟ ᱵᱟᱭ ᱟᱹᱜᱩᱭᱟ, ᱵᱟᱭ ᱟᱹᱜᱩᱭᱟ ᱞᱟᱹᱭᱮᱜᱼᱟ, ᱵᱷᱚᱭᱮᱥ ᱦᱚᱸ ᱵᱟᱭ ᱟᱹᱜᱩᱭᱟ᱾ ᱧᱮᱞ ᱯᱮ ᱤᱧ ᱦᱟᱸᱜ ᱪᱮᱫ ᱞᱮᱠᱟᱧ ᱞᱟᱸᱫᱟ ᱦᱚᱪᱚᱭᱮ ᱠᱟᱱᱟ ᱦᱟᱸᱜ᱾ ᱡᱚᱛᱚ ᱠᱟᱛᱷᱟ ᱜᱮ, ᱨᱚᱲ ᱫᱚ ᱢᱤᱫᱴᱟᱝ ᱣᱟᱨᱰ ᱜᱮ, ᱢᱤᱫᱴᱟᱝ ᱣᱟᱨᱰ ᱜᱮ ᱡᱩᱫᱤ ᱵᱮᱥ ᱫᱷᱟᱨᱟ ᱛᱮᱢ ᱨᱚᱲᱟ, ᱢᱮᱱᱠᱷᱟᱱ ᱟᱹᱰᱤ ᱢᱚᱡᱽ ᱟᱸᱡᱚᱢᱚᱜᱼᱟ, ᱟᱹᱰᱤ ᱪᱚᱨᱚᱠ ᱟᱸᱡᱚᱢᱚᱜᱼᱟ᱾ ᱥᱚᱛᱚ ᱠᱟᱛᱷᱟ ᱥᱮ ᱵᱟᱝ? ᱠᱤᱱᱛᱩ ᱟᱢ ᱡᱩᱫᱤ ᱱᱤᱱᱟᱹᱜ ᱫᱷᱚᱯᱚᱴ ᱥᱮᱱᱴᱮᱱᱥ, ᱦᱮᱞᱟ, ᱱᱤᱱᱟᱹᱜ ᱡᱤᱞᱤᱧ ᱜᱟᱱ ᱥᱮᱱᱴᱮᱱᱥ ᱡᱩᱫᱤ ᱟᱢ ᱚᱞ ᱠᱟᱜ ᱟᱢ ᱟᱨ ᱚᱱᱟ ᱥᱮᱱᱴᱮᱱᱥ ᱤᱫᱤ ᱠᱟᱛᱮ ᱜᱮ ᱡᱩᱫᱤ ᱵᱷᱤᱰᱤᱭᱳᱢ ᱵᱮᱱᱟᱣᱟ, ᱮᱱᱠᱷᱟᱱ ᱫᱚ ᱚᱱᱟ ᱡᱩᱫᱤ ᱵᱮᱥ ᱪᱚᱨᱚᱠ ᱵᱟᱢ ᱨᱚᱲ ᱫᱟᱲᱮᱭᱟᱜᱼᱟ, ᱢᱮᱱᱠᱷᱟᱱ ᱫᱚ ᱚᱱᱟ ᱥᱮᱱᱴᱮᱱᱥ ᱱᱩᱱᱟᱹᱜ ᱫᱷᱚᱯᱚᱴ ᱡᱮᱢ ᱚᱞ ᱠᱟᱜ ᱛᱟᱦᱮᱸᱫ ᱫᱚ, ᱚᱱᱟ ᱪᱮᱫ ᱠᱟᱹᱢᱤ ᱨᱮᱦᱚᱸ ᱵᱟᱭ ᱞᱟᱜᱟᱜᱼᱟ, ᱢᱟᱱᱮ ᱵᱮᱥ ᱜᱮ ᱵᱟᱭ ᱟᱸᱡᱚᱢᱟ᱾ ᱟᱨ ᱡᱩᱫᱤ ᱢᱤᱫᱴᱟᱝ ᱣᱟᱨᱰ, ᱢᱤᱫᱴᱟᱝ ᱣᱟᱨᱰ, ᱢᱤᱫᱴᱟᱝ ᱣᱟᱨᱰ ᱡᱩᱫᱤ ᱵᱮᱥ ᱫᱷᱟᱨᱟ ᱛᱮᱢ ᱨᱚᱲ ᱠᱮᱜᱼᱟ, ᱥᱚᱯᱷᱴ ᱵᱷᱚᱭᱮᱥ ᱛᱮᱢ ᱨᱚᱲ ᱠᱮᱜᱼᱟ ᱥᱮ, ᱚᱱᱟᱜᱮ ᱟᱹᱰᱤ, ᱟᱹᱰᱤ ᱜᱟᱵᱮ ᱟᱸᱡᱚᱢᱚᱜᱼᱟ, ᱟᱹᱰᱤ᱾ ᱵᱚᱫᱷᱤᱥᱚᱛᱛᱚ ᱵᱟᱨᱟᱱᱟᱥᱤ ᱨᱮ ᱢᱤᱫᱴᱟᱝ ᱡᱚᱢᱤᱫᱟᱨ ᱢᱟᱹᱞᱤᱠ ᱯᱚᱨᱤᱵᱟᱨ ᱨᱮ ᱡᱟᱱᱟᱢ ᱞᱮᱱ ᱛᱟᱦᱮᱸᱫ ᱮ᱾ ᱩᱱᱤ ᱢᱤᱫᱴᱟᱝ ᱡᱚᱴᱟᱭ ᱛᱟᱦᱮᱸ ᱠᱟᱱ ᱛᱟᱦᱮᱸᱫ, ᱟᱨ ᱩᱱᱤ ᱫᱚ ᱢᱤᱫᱴᱟᱝ ᱵᱟᱹᱦᱩᱭ ᱛᱟᱦᱮᱸ ᱠᱟᱱᱟ, ᱢᱤᱫᱴᱟᱝ ᱜᱤᱫᱽᱨᱟᱹᱭ ᱛᱟᱦᱮᱸ ᱠᱟᱱ ᱛᱟᱦᱮᱸᱫ᱾ ᱟᱫᱚ ᱩᱱᱤ ᱡᱚᱴᱟᱣ ᱛᱟᱭ ᱫᱚ ᱦᱟᱲᱟᱢ ᱫᱷᱟᱨᱟ ᱜᱮᱭᱟ, ᱟᱫᱚ ᱵᱷᱟᱹᱵᱤ ᱠᱮᱜᱼᱟᱭ, ᱦᱟᱲᱟᱢ ᱵᱚᱭᱮᱥ ᱨᱤᱧ ᱵᱟᱯᱞᱟ ᱟᱠᱟᱱᱟ, ᱤᱧᱤᱡ ᱵᱟᱹᱦᱩ ᱢᱟ ᱠᱩᱲᱤ ᱜᱮᱭᱟᱭ, ᱡᱩᱫᱤ ᱤᱧ ᱜᱚᱡ ᱞᱮᱱᱠᱷᱟᱱᱤᱧ ᱱᱩᱭ ᱢᱟ ᱡᱟᱶᱟᱭ ᱩᱪᱟᱹᱲᱚᱜᱼᱟᱭ, ᱟᱨ ᱤᱧᱤᱡ ᱜᱤᱫᱽᱨᱟᱹ ᱢᱟ ᱫᱷᱚᱱ ᱥᱚᱢᱯᱚᱛᱤ ᱦᱚᱸ ᱪᱮᱫ ᱦᱚᱸ ᱵᱟᱭ ᱮᱢᱟᱦᱟᱭᱟ᱾ ᱚᱱᱟ ᱠᱷᱟᱹᱛᱤᱨ ᱛᱮ ᱩᱱᱤ ᱫᱚ ᱢᱤᱫᱴᱟᱝ ᱪᱟᱠᱚᱨᱮ ᱦᱚᱦᱚ ᱤᱫᱤ ᱠᱮᱫᱮᱭᱟ ᱵᱤᱨ ᱵᱷᱤᱛᱨᱤ ᱛᱮ, ᱟᱨ ᱚᱱᱟ ᱵᱤᱨ ᱵᱷᱤᱛᱨᱤ ᱨᱮᱜᱮ ᱟᱡᱟᱜ ᱫᱷᱚᱱ ᱥᱚᱢᱯᱚᱛᱤ ᱡᱟᱦᱟᱸ ᱡᱟᱹᱛᱤ ᱛᱟᱦᱮᱸ ᱠᱟᱱᱟ, ᱚᱱᱟ ᱫᱚ ᱡᱚᱛᱚ ᱛᱚᱯᱟ ᱠᱮᱜᱼᱟᱭ ᱟᱡᱤᱡ ᱠᱚᱲᱟ ᱜᱤᱫᱽᱨᱟᱹ ᱵᱟᱠᱷᱨᱟ᱾ ᱟᱨ ᱢᱮᱛᱟᱭ ᱠᱟᱱᱟᱭ ᱡᱮ, "ᱫᱮᱠᱷᱚ, ᱱᱚᱣᱟ ᱫᱷᱚᱱ ᱥᱚᱢᱯᱚᱛᱤ ᱵᱤᱥᱚᱭ ᱛᱮᱫᱚ ᱟᱢ ᱜᱮᱢ ᱵᱟᱰᱟᱭᱟ, ᱟᱨ ᱡᱟᱦᱟᱸ ᱛᱤᱥᱚᱜ ᱤᱧ ᱜᱚᱡ ᱞᱮᱱᱠᱷᱟᱱ ᱫᱚ ᱱᱟᱹᱧ ᱱᱚᱣᱟ ᱫᱷᱚᱱ ᱥᱚᱢᱯᱚᱛᱤ ᱵᱤᱥᱚᱭ ᱛᱮ ᱤᱧᱤᱡ ᱦᱚᱯᱚᱱ ᱠᱷᱚᱵᱚᱨ ᱮᱢᱟᱭ ᱢᱮ᱾" ᱟᱫᱚ ᱠᱤᱪᱷᱩ ᱫᱤᱱ ᱱᱚᱝᱠᱟ ᱜᱮ ᱪᱟᱞᱟᱣ ᱮᱱᱟ᱾ ᱟᱫᱚ ᱩᱱᱤ ᱦᱟᱲᱟᱢᱮ ᱜᱚᱡ ᱮᱱᱟ᱾ ᱜᱚᱡ ᱮᱱ ᱠᱷᱟᱱ ᱫᱚ ᱟᱫᱚ ᱢᱤᱫ ᱫᱤᱱ ᱦᱤᱞᱳᱜ ᱟᱡ ᱟᱭᱳ ᱢᱮᱛᱟᱭ ᱠᱟᱱᱟᱭ, "ᱟᱨ ᱵᱟᱹᱵᱩ, ᱟᱢ ᱩᱱᱤ ᱟᱵᱚ ᱚᱲᱟᱜ ᱨᱤᱱᱤᱡ ᱪᱟᱠᱚᱨ ᱤᱫᱤᱭᱮᱢ, ᱟᱢ ᱵᱟᱵᱟ ᱠᱟᱛᱷᱟᱱ ᱫᱷᱚᱱ ᱥᱚᱢᱯᱚᱛᱤ ᱚᱠᱟ ᱵᱤᱨ ᱴᱷᱮᱱ ᱛᱚᱯᱟ ᱦᱚᱴᱚ ᱟᱠᱟᱭ ᱟᱨ ᱚᱱᱟ ᱫᱚ ᱟᱹᱜᱩᱭ ᱢᱮ᱾" ᱟᱫᱚ ᱤᱱᱟᱹᱜ ᱠᱷᱟᱱ ᱫᱚ ᱪᱟᱠᱚᱨ ᱥᱟᱞᱟᱜ ᱪᱟᱞᱟᱣ ᱮᱱᱟ ᱩᱱᱤ ᱠᱚᱲᱟ ᱜᱤᱫᱽᱨᱟᱹ᱾ ᱟᱫᱚ ᱩᱱᱤ ᱫᱚ ᱪᱮᱫ ᱪᱤᱠᱟᱹ ᱠᱮᱫ ᱢᱟᱥᱮ, ᱪᱟᱠᱚᱨ ᱫᱚ ᱚᱱᱟ ᱚᱠᱟ ᱴᱷᱮᱱᱮ ᱟᱡ ᱵᱟᱵᱟ ᱱᱟᱜ ᱫᱷᱚᱱ ᱥᱚᱢᱯᱚᱛᱤ ᱛᱚᱯᱟ ᱟᱠᱟᱫ, ᱚᱸᱰᱮ ᱫᱚ ᱵᱟᱭ ᱞᱟᱹᱭᱟᱭ ᱠᱟᱱᱟ ᱡᱮ ᱱᱚᱣᱟ ᱡᱟᱭᱜᱟ ᱨᱮ ᱟᱢ ᱵᱟᱵᱟ ᱫᱷᱚᱱ ᱥᱚᱢᱯᱚᱛᱤ ᱛᱚᱯᱟ ᱟᱠᱟᱫ, ᱢᱟ ᱞᱟᱭ ᱢᱮ, ᱚᱱᱠᱟ ᱫᱚ ᱵᱟᱝ ᱢᱮᱱ ᱠᱟᱛᱮ ᱩᱱᱤ ᱫᱚ ᱚᱱᱟ ᱚᱠᱟ ᱡᱟᱭᱜᱟ ᱨᱮ ᱫᱷᱚᱱ ᱥᱚᱢᱯᱚᱛᱤ ᱛᱚᱯᱟ ᱟᱠᱟᱱᱟ, ᱚᱱᱟ ᱡᱟᱭᱜᱟ ᱨᱮ ᱛᱤᱸᱜᱩ ᱠᱟᱛᱮ ᱟᱫᱚ ᱟᱡ ᱵᱟᱵᱟᱣᱟᱜ ᱵᱤᱥᱚᱭ ᱛᱮᱜᱮ ᱟᱫᱚ ᱠᱷᱟᱨᱟᱯ ᱠᱷᱟᱨᱟᱯ ᱠᱟᱛᱷᱟᱭ ᱢᱮᱱᱮᱜᱼᱟ, ᱠᱷᱟᱨᱟᱯ ᱠᱷᱟᱨᱟᱯ ᱮ ᱵᱮᱵᱚᱦᱟᱨ ᱠᱮᱫᱟ᱾ ᱟᱫᱚ ᱤᱱᱟᱹ ᱠᱷᱟᱱ ᱩᱱᱤ ᱠᱚᱲᱟ ᱜᱤᱫᱽᱨᱟᱹ ᱫᱚ ᱪᱮᱫ ᱦᱚᱸ ᱵᱟᱭ ᱢᱮᱛᱟ ᱫᱮᱭᱟ ᱟᱨ ᱨᱩᱣᱟᱹᱲ ᱦᱮᱡ ᱮᱱᱟ ᱠᱤᱱ᱾ ᱛᱟᱨᱯᱚᱨᱮ ᱱᱮᱠᱥᱴ ᱰᱮ ᱚᱱᱠᱟ ᱜᱮ ᱥᱮᱱ ᱮᱱᱟ ᱠᱤᱱ, ᱯᱷᱤᱨ ᱵᱷᱤ ᱟᱨᱦᱚᱸ ᱚᱱᱠᱟ ᱜᱮ ᱚᱠᱟ ᱞᱮᱠᱟ ᱢᱟᱲᱟᱝ ᱮ ᱵᱮᱵᱚᱦᱟᱨ ᱞᱮᱫᱮ ᱛᱟᱦᱮᱸᱫ, ᱚᱱᱠᱟ ᱜᱮ ᱟᱨᱦᱚᱸ ᱵᱮᱵᱚᱦᱟᱨ ᱠᱮᱫᱟᱭ᱾ ᱮᱱᱠᱷᱟᱱ ᱫᱚ ᱩᱱᱤ ᱠᱚᱲᱟ ᱜᱤᱫᱽᱨᱟᱹᱣᱟᱜ ᱢᱚᱱᱮ ᱨᱮ ᱰᱟᱣᱩᱴ ᱵᱩᱡᱷᱟᱹᱣ ᱠᱮᱜᱼᱟᱭ᱾ ᱟᱫᱚᱭ ᱢᱮᱱᱮᱫᱼᱟ, "ᱪᱮᱫ ᱠᱷᱟᱹᱛᱤᱨ ᱱᱩᱭ ᱢᱟ ᱤᱧ ᱢᱟ ᱪᱮᱫ ᱦᱚᱸ ᱵᱟᱭ ᱢᱤᱛᱟᱹᱧ ᱠᱟᱱᱟ, ᱟᱨ ᱥᱮᱱ ᱠᱟᱛᱮ ᱤᱧ ᱵᱟᱵᱟ ᱵᱤᱥᱚᱭ ᱛᱮ ᱠᱷᱟᱨᱟᱯ ᱠᱷᱟᱨᱟᱯ ᱵᱮᱵᱚᱦᱟᱨᱮᱜᱼᱟᱭ, ᱠᱷᱟᱨᱟᱯ ᱠᱷᱟᱨᱟᱯ ᱠᱟᱛᱷᱟᱭ ᱞᱟᱹᱭᱮᱜᱼᱟ?" ᱟᱫᱚ ᱩᱱᱤ ᱫᱚ ᱟᱡ ᱵᱟᱵᱟᱭᱤᱡ ᱡᱚᱴᱟᱣ, ᱢᱟᱱᱮ ᱵᱳᱫᱷᱤᱥᱚᱛᱛᱚ ᱴᱷᱮᱱᱮ ᱥᱮᱱ ᱮᱱᱟ᱾ ᱟᱫᱚ ᱢᱮᱛᱟᱭ ᱠᱟᱱᱟ ᱠᱟᱛᱷᱟᱱ, ᱞᱟᱹᱭ ᱟᱫᱮᱭᱟᱭ, ᱮ ᱠᱷᱚᱱ ᱡᱮᱰ ᱡᱮᱛᱮ ᱞᱟᱹᱭ ᱟᱫᱮᱭᱟ, ᱱᱚᱝᱠᱟ ᱱᱚᱝᱠᱟ ᱢᱮᱛᱟᱭ᱾ ᱛᱟᱨᱯᱚᱨᱮ ᱩᱱᱤ ᱟᱡ ᱵᱟᱵᱟᱭᱤᱡ ᱡᱚᱴᱟᱣ ᱱᱟᱦᱟᱜ ᱵᱳᱫᱷᱤᱥᱚᱛᱛᱚ, ᱩᱱᱤ ᱢᱮᱛᱟᱭ ᱠᱟᱱᱟᱭ ᱡᱮ, "ᱪᱟᱞᱟᱜ ᱢᱮ ᱫᱚᱦᱲᱟ, ᱟᱨ ᱚᱠᱟ ᱡᱟᱭᱜᱟ ᱨᱮ ᱟᱡ ᱱᱟᱦᱟᱜ ᱛᱤᱸᱜᱩ ᱠᱟᱛᱮ ᱠᱷᱟᱨᱟᱯ ᱠᱷᱟᱨᱟᱯ ᱟᱢ ᱵᱟᱵᱟ ᱵᱤᱥᱚᱭ ᱛᱮ ᱢᱮᱱᱮᱜᱼᱟᱭ, ᱚᱱᱟ ᱡᱟᱭᱜᱟ ᱠᱷᱚᱱᱟᱜ ᱦᱚᱴᱟᱭᱮᱢ ᱟᱨ ᱚᱸᱰᱮ ᱜᱮ ᱞᱟᱭ ᱢᱮ, ᱟᱨ ᱚᱸᱰᱮ ᱠᱷᱚᱱᱟᱜ ᱜᱮ ᱱᱟᱦᱟᱜ ᱫᱷᱚᱱ ᱥᱚᱢᱯᱚᱛᱤ ᱫᱚ ᱧᱟᱢ ᱚᱰᱚᱠᱟᱢᱟ᱾" ᱴᱷᱤᱠ ᱜᱮ, ᱚᱱᱠᱟ ᱜᱮ ᱩᱱᱤ ᱪᱟᱠᱚᱨ ᱥᱟᱞᱟᱜ ᱮ ᱪᱟᱞᱟᱣᱮᱱᱟ᱾ ᱚᱱᱠᱟ ᱜᱮ ᱵᱚᱱᱚ ᱵᱷᱤᱛᱨᱤ ᱠᱤᱱ ᱪᱟᱞᱟᱣᱮᱱᱟ ᱠᱤᱱ, ᱚᱠᱟ ᱡᱟᱭᱜᱟ ᱨᱮ ᱱᱟᱦᱟᱜ ᱫᱷᱚᱱ ᱥᱚᱢᱯᱚᱛᱤ ᱛᱚᱯᱟ ᱟᱠᱟᱱᱟ, ᱚᱱᱟ ᱡᱟᱭᱜᱟ ᱨᱮ ᱚᱱᱠᱟ ᱜᱮ ᱟᱨ ᱩᱱᱤ ᱪᱟᱠᱚᱨ ᱫᱮᱡ ᱜᱚᱫ ᱮᱱᱛᱮ ᱟᱡ ᱵᱟᱵᱟ ᱵᱤᱥᱚᱭ ᱛᱮ ᱠᱷᱟᱨᱟᱯ ᱠᱷᱟᱨᱟᱯ ᱠᱟᱛᱷᱟᱭ ᱢᱮᱱ ᱠᱮᱜᱼᱟ᱾ ᱟᱫᱚ ᱤᱱᱟᱹᱜ ᱠᱷᱟᱱ ᱫᱚ ᱩᱱᱤ ᱠᱚᱲᱟ ᱜᱤᱫᱽᱨᱟᱹ ᱟᱡ ᱵᱟᱵᱟᱭᱤᱡ ᱡᱚᱴᱟᱣ ᱵᱳᱫᱷᱤᱥᱚᱛᱛᱚ ᱡᱚ ᱢᱮᱛᱟᱫ ᱫᱮ ᱛᱟᱦᱮᱸ ᱫᱚ, ᱚᱠᱟ ᱡᱟᱭᱜᱟ ᱨᱮ ᱛᱤᱸᱜᱩ ᱠᱟᱛᱮ ᱱᱟᱦᱟᱜ ᱠᱷᱟᱨᱟᱯ ᱠᱷᱟᱨᱟᱯ ᱵᱮᱵᱚᱦᱟᱨ ᱮ ᱫᱮᱠᱷᱟᱭᱟ ᱟᱢ ᱵᱟᱵᱟ ᱵᱤᱥᱚᱭ ᱛᱮ, ᱚᱱᱟ ᱡᱟᱭᱜᱟ ᱠᱷᱚᱱᱟᱜ ᱜᱮ ᱥᱟᱦᱟᱭᱮᱢ ᱟᱨ ᱚᱸᱰᱮ ᱜᱮ ᱱᱟᱦᱟᱜ ᱞᱟᱭ ᱢᱮ᱾ ᱟᱫᱚ ᱚᱱᱟ ᱠᱟᱛᱷᱟ ᱩᱭᱦᱟᱹᱨ ᱠᱟᱛᱮ ᱜᱮ ᱚᱱᱠᱟ ᱜᱮ ᱩᱱᱤ ᱠᱷᱟᱨᱟᱯ ᱠᱷᱟᱨᱟᱯ ᱠᱟᱛᱷᱟᱭ ᱢᱮᱱ ᱜᱚᱫ ᱠᱮᱜᱼᱟ ᱟᱨ ᱚᱸᱰᱮ ᱠᱷᱚᱱᱟᱜ ᱥᱟᱦᱟ ᱠᱮᱫᱮᱭᱟ ᱟᱨ ᱚᱸᱰᱮ ᱞᱟ ᱠᱮᱜᱼᱟ᱾ ᱟᱫᱚ ᱫᱷᱚᱱ ᱥᱚᱢᱯᱚᱛᱤ ᱧᱟᱢ ᱠᱮᱜᱼᱟᱭ ᱟᱨ ᱚᱸᱰᱮ ᱠᱷᱚᱱᱟᱜ ᱟᱹᱜᱩ ᱠᱮᱜᱼᱟᱭ᱾ ᱟᱹᱜᱩ ᱠᱮᱫ ᱛᱮ ᱚᱲᱟᱜ ᱮ ᱨᱩᱣᱟᱹᱲ ᱮᱱᱟ᱾ ᱚᱲᱟᱜ ᱦᱮᱡ ᱯᱚᱨᱮ ᱫᱚ ᱟᱫᱚ ᱟᱡ ᱟᱭᱳ ᱫᱮᱠᱷᱟᱣ ᱟᱫᱮᱭᱟ᱾ ᱛᱟᱭᱚᱢ ᱚᱱᱟ ᱫᱷᱚᱱ ᱥᱚᱢᱯᱚᱛᱤ ᱵᱮᱥ ᱰᱟᱦᱟᱨ ᱨᱮ ᱚᱱᱟ ᱢᱟᱱᱮ ᱵᱮᱵᱷᱟᱨ ᱠᱮᱜᱼᱟᱭ᱾ ᱚᱱᱟ ᱠᱷᱟᱹᱛᱤᱨ ᱛᱮ ᱟᱫᱚ ᱟᱡ ᱦᱚᱸ ᱟᱹᱰᱤ ᱠᱷᱩᱥᱤ ᱵᱩᱡᱷᱟᱹᱣ ᱠᱮᱜᱼᱟᱭ᱾ ᱟᱨ ᱚᱸᱰᱮ ᱠᱷᱚᱱᱟᱜ ᱤᱧ 2-3 ᱠᱤᱞᱳ ᱥᱚᱱᱟᱭ ᱮᱢᱟᱫᱤᱧᱟ ᱟᱨ ᱚᱱᱟ ᱥᱚᱱᱟ ᱛᱮᱜᱮ ᱱᱚᱜᱼᱚᱭ ᱱᱤᱡ ᱢᱟᱞᱟᱧ ᱵᱮᱱᱟᱣ ᱠᱟᱣᱱᱟ᱾ ᱱᱚᱣᱟ ᱫᱚ ᱢᱟᱱᱮ ᱪᱮᱫ, ᱢᱟᱹᱬᱤ ᱠᱚ ᱢᱮᱥᱟ ᱱᱚᱣᱟ ᱢᱟᱞᱟ ᱫᱚᱧ ᱵᱮᱱᱟᱣ ᱠᱟᱣᱱᱟ᱾ ᱟᱨ ᱱᱚᱣᱟ ᱯᱟᱜᱽᱨᱟ ᱦᱚᱸ, ᱱᱚᱣᱟ ᱫᱚ ᱰᱟᱭᱢᱚᱱᱰ ᱠᱟᱱ ᱛᱟᱦᱮᱸᱫ, ᱚᱱᱟ ᱰᱟᱭᱢᱚᱱᱰ ᱠᱮᱪᱟᱜ ᱮᱢᱟᱫᱤᱧ ᱛᱟᱦᱮᱸᱫ, ᱚᱱᱟ ᱰᱟᱭᱢᱚᱱᱰ ᱨᱮᱱᱟᱜ ᱜᱮ ᱱᱚᱜᱼᱚᱭ ᱤᱧ ᱵᱮᱱᱟᱣ ᱠᱟᱣᱱᱟ᱾ ᱟᱨ ᱛᱮᱦᱮᱧᱟᱜ ᱠᱟᱹᱦᱱᱤ ᱪᱮᱫ ᱞᱮᱠᱟ ᱛᱟᱦᱮᱸ ᱠᱟᱱᱟ ᱞᱟᱹᱭ ᱛᱟᱵᱚᱱ ᱯᱮ᱾ ᱦᱳᱭ ᱪᱮ ᱱᱟᱦᱟᱜ, ᱤᱧ ᱢᱟ ᱟᱹᱰᱤ ᱢᱚᱡᱽ ᱜᱤᱧ ᱟᱹᱭᱠᱟᱹᱣ ᱠᱮᱜᱼᱟ᱾ ᱟᱢ ᱪᱮᱫ ᱞᱮᱠᱟᱢ ᱟᱹᱭᱠᱟᱹᱣ ᱠᱮᱜᱼᱟ? ᱵᱮᱥ ᱜᱮ᱾ ᱵᱮᱥ ᱜᱮ᱾ ᱵᱤᱥᱛᱤ ᱠᱟᱛᱷᱟ ᱪᱮᱫ ᱦᱚᱸ ᱛᱟᱵᱚᱱ ᱵᱟᱹᱧ ᱞᱟᱹᱭᱟ ᱜᱟᱛᱮ ᱠᱚ᱾ ᱟᱨ ᱱᱤᱛᱚᱜ ᱫᱚ ᱡᱚᱢ ᱵᱟᱲᱟ ᱠᱚ ᱦᱩᱭᱮᱱᱟ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱟᱴᱮᱫ ᱦᱩᱭ ᱟᱠᱟᱱᱟ᱾ ᱱᱤᱛᱚᱜ ᱫᱚ ᱡᱟᱹᱯᱤᱫᱟᱵᱚᱱ᱾ ᱢᱟ ᱛᱚᱵᱮ᱾